ᱫᱤᱱᱟᱹᱢ ᱜᱮᱭ ᱵᱤᱞᱚᱢᱚᱜ ᱠᱟᱱᱟ᱾ ᱤᱧ ᱞᱟᱦᱟ ᱜᱤᱧ ᱦᱮᱡ ᱥᱮᱴᱮᱨ ᱟᱠᱟᱱᱟ, ᱟᱡ ᱫᱚ ᱵᱤᱞᱚᱢᱚᱜ ᱠᱟᱱ ᱜᱮᱭᱟ᱾ ᱦᱟᱯᱳᱭ ᱦᱟᱸᱜ, ᱛᱮᱦᱮᱧ ᱫᱚᱧ ᱪᱤᱠᱟᱹᱭ ᱠᱟᱱᱟ᱾ ᱱᱤᱛ ᱦᱚᱸ ᱵᱟᱭ ᱦᱮᱡ ᱥᱮᱴᱮᱨ ᱞᱮᱱᱟ᱾ ᱛᱮᱦᱮᱧ ᱫᱚᱧ ᱮᱢᱟᱭ ᱠᱟᱱ ᱜᱮᱭᱟ ᱦᱟᱸᱜ ᱱᱩᱭ ᱫᱚ᱾ ᱫᱤᱱᱟᱹᱢ ᱦᱤᱞᱳᱜ ᱜᱮ ᱤᱧ ᱞᱟᱦᱟ ᱜᱤᱧ ᱦᱮᱡ ᱠᱚᱜᱼᱟ, ᱧᱟᱯᱟᱢ ᱟᱠᱟᱱ ᱥᱮ ᱚᱱᱠᱟ ᱜᱮᱭ ᱛᱟᱭᱚᱢ ᱵᱟᱲᱟᱭᱟ᱾ ᱦᱟᱯᱳᱭ, ᱛᱮᱦᱮᱧ ᱫᱚᱧ ᱪᱤᱠᱟᱹᱭ ᱠᱟᱱᱟ ᱱᱩᱭ ᱫᱚ᱾ ᱱᱚᱜᱼᱚᱭ ᱛᱚ, ᱢᱮᱱ ᱢᱮᱱ ᱛᱮᱜᱮᱭ ᱦᱤᱡᱩᱜ ᱠᱟᱱᱟ ᱦᱟᱸᱜ ᱱᱤᱛ ᱦᱟᱹᱱᱤ᱾ ᱦᱟᱯᱳᱭ ᱦᱟᱸᱜ, ᱦᱮᱡ ᱞᱮᱱ ᱜᱮᱥᱮ ᱱᱚᱰᱮ, ᱪᱮᱫ ᱞᱮᱠᱟᱧ ᱮᱢᱟᱭ ᱠᱟᱱᱟ ᱦᱟᱸᱜ ᱛᱮᱦᱮᱧ ᱫᱚ᱾ ᱫᱤᱱᱟᱹᱢ ᱦᱤᱞᱳᱜ ᱜᱮ ᱵᱤᱞᱚᱢᱚᱜ ᱠᱟᱱᱟ ᱵᱟᱝ? ᱦᱮᱡ ᱦᱚᱫᱚᱜ ᱢᱮ, ᱛᱮᱦᱮᱧ ᱫᱚᱞᱟᱝ ᱵᱩᱡᱽ ᱚᱪᱚᱭᱮᱫ ᱢᱮᱭᱟ ᱟᱢ ᱫᱚ᱾ ᱫᱤᱱᱟᱹᱢ ᱦᱤᱞᱳᱜ ᱜᱮ᱾ ᱦᱮᱡ ᱦᱮᱡ ᱛᱮ ᱛᱮᱦᱮᱧ ᱦᱚᱧ ᱵᱤᱞᱚᱢᱮᱱᱟ᱾ ᱛᱮᱦᱮᱧ ᱫᱚ ᱯᱟᱥᱮᱡ ᱮ ᱡᱷᱩᱠᱟᱹᱲ ᱮᱢᱟᱱᱚᱜ᱾ ᱦᱟᱯᱳᱭ, ᱞᱚᱜᱚᱱᱤᱧ ᱪᱟᱞᱟᱣ ᱦᱚᱫ ᱞᱮᱱ ᱜᱮ, ᱵᱟᱝᱠᱷᱟᱱᱮ ᱡᱷᱩᱠᱟᱹᱲ ᱮᱢᱟᱱᱚᱜᱼᱟ᱾ ᱡᱟᱱᱩ, I love you. I love you ᱡᱟᱱᱩ, I love you. Sorry for late. ᱟᱢᱟᱜ ᱢᱟᱛᱚ ᱡᱟᱦᱟᱸ ᱨᱮᱜᱮᱢ ᱧᱟᱯᱟᱢᱚᱜ, ᱮᱠᱷᱮᱱ I love you R I love you. ᱫᱩᱞᱟᱹᱲ ᱠᱚᱫᱚᱢ ᱵᱟᱲᱟᱭᱟ ᱥᱮ ᱵᱟᱝ? ᱮᱠᱷᱮᱱ I love you R I love you ᱜᱮᱢ ᱢᱮᱱᱟ᱾ ᱟᱨᱮ ᱛᱚᱵᱮ ᱪᱮᱫ ᱤᱧ ᱢᱮᱱᱟ? ᱟᱨ ᱪᱮᱫ ᱞᱮᱠᱟᱧ ᱫᱩᱞᱟᱹᱲᱟ? ᱢᱟ ᱛᱚᱵᱮ ᱞᱟᱹᱭᱟᱹᱧ ᱢᱮ, ᱟᱢ ᱜᱮ ᱞᱟᱹᱭ ᱜᱚᱫ ᱤᱧ ᱢᱮᱥᱮ, ᱤᱧ ᱫᱚ ᱵᱟᱹᱧ ᱵᱟᱲᱟᱭᱟ᱾ ᱢᱟ ᱛᱚᱵᱮ ᱞᱟᱹᱭ ᱢᱮ᱾ ᱟᱨᱮ ᱱᱚᱜᱼᱚᱭ ᱧᱮᱞ ᱢᱮᱥᱮ, ᱱᱚᱣᱟ ᱦᱟᱹᱨᱭᱟᱹᱲ ᱫᱷᱟᱹᱨᱛᱤ ᱯᱩᱨᱤ ᱛᱤᱱᱟᱹᱜ ᱪᱮᱦᱨᱟ ᱧᱮᱞᱚᱜ ᱠᱟᱱᱟ, ᱚᱱᱟ ᱠᱚᱫᱚ ᱵᱟᱢ ᱧᱟᱢᱮᱜᱼᱟ᱾ ᱦᱮᱡ ᱠᱟᱱ ᱥᱮ, ᱧᱟᱯᱟᱢ ᱠᱟᱱ ᱥᱮ, I love you R I love you, ᱱᱚᱣᱟ ᱠᱚᱢᱟ ᱢᱮᱫ ᱨᱮᱜᱮ ᱵᱟᱝ ᱞᱟᱜᱟᱜ ᱛᱟᱢ᱾ ᱤᱧ ᱫᱚ ᱱᱚᱣᱟ ᱦᱟᱹᱨᱭᱟᱹᱲ ᱫᱷᱟᱹᱨᱛᱤ ᱯᱩᱨᱤ ᱧᱮᱞᱤᱧ ᱦᱮᱡ ᱠᱟᱱᱟ ᱥᱮ ᱪᱮᱫ ᱞᱟᱹᱜᱤᱫ ᱤᱧ ᱦᱮᱡ ᱠᱟᱱᱟ? ᱢᱟ ᱞᱟᱹᱭ ᱢᱮ, ᱟᱢ ᱜᱮ ᱞᱟᱹᱭᱟᱹᱧ ᱢᱮᱥᱮ᱾ ᱦᱮᱸ, ᱦᱮᱸ, ᱱᱚᱛᱮ ᱵᱤᱞᱚᱢ ᱠᱟᱛᱮ ᱮᱢ ᱦᱤᱡᱩᱜ ᱠᱟᱱᱟ, ᱟᱨᱦᱚᱸᱢ ᱢᱮᱱᱮᱜᱼᱟ᱾ ᱟᱢ ᱢᱤᱫᱴᱟᱝ ᱞᱮᱰᱤ ᱠᱟᱱᱟᱢ, ᱟᱢᱤᱧ ᱢᱮᱱ ᱟᱠᱟᱫ ᱢᱮᱭᱟ ᱥᱮ ᱮᱴᱟᱜ ᱠᱩᱲᱤ ᱜᱤᱫᱽᱨᱟᱹ ᱥᱟᱞᱟᱜ ᱟᱞᱚᱢ ᱨᱚᱲᱟ, ᱟᱨ ᱟᱢ ᱢᱟᱛᱚ ᱨᱚᱲ ᱞᱟᱹᱜᱤᱫ ᱜᱮᱢ ᱞᱟᱦᱟ ᱵᱟᱲᱟᱭ, ᱚᱱᱟ ᱞᱟᱹᱜᱤᱫ ᱡᱟᱹᱱᱤᱡ ᱵᱤᱞᱚᱢ ᱠᱟᱛᱮ ᱫᱚᱢ ᱦᱮᱡ ᱟᱠᱟᱱᱟ᱾ ᱪᱮᱫ? ᱛᱚᱵᱮ ᱠᱷᱟᱱ ᱫᱚ ᱚᱲᱟᱜ ᱨᱮᱱ ᱚᱠᱚᱭ ᱠᱩᱲᱤ ᱜᱤᱫᱽᱨᱟᱹ ᱥᱟᱞᱟᱜ ᱦᱚᱸ ᱵᱟᱹᱧ ᱨᱚᱲᱟ? ᱢᱟ ᱞᱟᱹᱭ ᱢᱮ, ᱟᱢ ᱜᱮ ᱞᱟᱹᱭᱟᱹᱧ ᱢᱮᱥᱮ᱾ ᱦᱮᱸ, ᱦᱮᱸ, ᱚᱠᱚᱭ ᱠᱩᱲᱤ ᱜᱤᱫᱽᱨᱟᱹ ᱥᱟᱞᱟᱜ ᱜᱮ ᱟᱞᱚᱢ ᱨᱚᱲᱟ, ᱵᱩᱡᱷᱟᱹᱣ ᱠᱮᱫᱟᱢ? ᱨᱚᱲ ᱵᱚᱱᱫᱚᱭ ᱢᱮ ᱠᱩᱲᱤ ᱜᱤᱫᱽᱨᱟᱹ ᱥᱟᱞᱟᱜ᱾ ᱟᱨᱮ, ᱱᱚᱣᱟ ᱫᱚ ᱪᱮᱫ ᱨᱩᱞ ᱭᱟ? ᱚᱲᱟᱜ ᱨᱮᱱ ᱚᱠᱚᱭ ᱠᱩᱲᱤ ᱜᱤᱫᱽᱨᱟᱹ ᱥᱟᱞᱟᱜ ᱜᱮ ᱵᱟᱹᱧ ᱨᱚᱲᱟ, ᱱᱚᱣᱟ ᱫᱚ ᱪᱮᱫ ᱨᱩᱞ? ᱟᱢ ᱮᱴᱟᱜ ᱠᱩᱲᱤ ᱜᱤᱫᱽᱨᱟᱹ ᱥᱟᱞᱟᱜ ᱮᱢ ᱨᱚᱲ ᱠᱷᱟᱱ ᱤᱧ ᱡᱚᱞᱚᱱᱤᱧ ᱵᱩᱡᱷᱟᱹᱣᱟ, ᱵᱩᱡᱷᱟᱹᱣ ᱠᱮᱫᱟᱢ? ᱟᱞᱚᱢ ᱨᱚᱲ ᱵᱟᱲᱟᱭᱟ᱾ ᱴᱷᱤᱠ ᱜᱮᱭᱟ, ᱚᱠᱚᱭ ᱠᱩᱲᱤ ᱜᱤᱫᱽᱨᱟᱹ ᱥᱟᱞᱟᱜ ᱜᱮ ᱵᱟᱹᱧ ᱨᱚᱲᱟ᱾ ᱟᱨᱮ, ᱟᱢ ᱫᱚ ᱮᱠᱟᱞᱛᱮ ᱟᱹᱥᱩᱞ ᱥᱮᱛᱟ ᱞᱮᱠᱟᱢ ᱫᱚᱦᱚᱧ ᱠᱟᱱᱟ, ᱱᱚᱣᱟ ᱫᱚ ᱪᱮᱫ ᱨᱩᱞ? ᱦᱮᱸ, ᱦᱮᱸ, ᱟᱢ ᱫᱚ ᱟᱹᱥᱩᱞ ᱥᱮᱛᱟ ᱞᱮᱠᱟ ᱜᱮᱢ ᱵᱩᱡᱷᱟᱹᱣ ᱮᱫᱟ ᱤᱧ ᱥᱟᱞᱟᱜ ᱛᱟᱦᱮᱱ ᱫᱚ᱾ ᱟᱹᱥᱩᱞ ᱥᱮᱛᱟ ᱞᱮᱠᱟ ᱜᱮᱢ ᱵᱩᱡᱷᱟᱹᱣ ᱮᱫᱟ ᱛᱚ? ᱟᱹᱥᱩᱞ ᱥᱮᱛᱟ ᱟᱨ ᱵᱟᱝᱠᱷᱟᱱ ᱫᱚ ᱪᱮᱫ? ᱤᱧ ᱛᱤᱱᱟᱹᱜ ᱵᱚᱛᱚᱨ ᱠᱟᱛᱮ ᱤᱧ ᱵᱟᱵᱟ ᱮᱲᱮ ᱦᱚᱴᱚ ᱠᱟᱛᱮ ᱟᱢ ᱥᱟᱞᱟᱜ ᱱᱚᱰᱮ ᱧᱟᱯᱟᱢᱤᱧ ᱦᱮᱡ ᱟᱠᱟᱱᱟ, ᱵᱩᱡᱷᱟᱹᱣ ᱠᱮᱫᱟᱢ? ᱟᱢ ᱫᱚᱢ ᱜᱟᱫᱷᱟ ᱠᱟᱱᱟ ᱥᱮ ᱠᱚᱲᱟ ᱜᱤᱫᱽᱨᱟᱹ ᱠᱟᱱᱟᱢ? ᱟᱢ ᱵᱟ ᱡᱩᱫᱤ ᱱᱤᱛᱚᱜ ᱩᱱᱟᱹᱜ ᱮᱢ ᱵᱚᱛᱚᱨᱟᱭ ᱠᱟᱱᱟ, ᱮᱱᱠᱷᱟᱱ ᱵᱟᱯᱞᱟ ᱠᱟᱛᱮ ᱫᱚ ᱟᱢ ᱪᱤᱠᱟᱛᱮᱢ ᱛᱟᱦᱮᱱᱟ? ᱢᱟᱥᱮ ᱞᱟᱹᱭ ᱢᱮ᱾ ᱟᱨᱮ, ᱟᱨᱮ, ᱛᱷᱤᱨ ᱞᱮᱱ ᱢᱮ, ᱛᱷᱤᱨ ᱞᱮᱱ ᱢᱮ ᱥᱮ ᱛᱷᱚᱲᱟ᱾ ᱦᱟᱱᱟ ᱱᱤᱭᱟᱹ ᱠᱟᱛᱷᱟ ᱟᱞᱚᱢ ᱢᱮᱱᱟ ᱥᱮ, ᱛᱷᱚᱲᱟ ᱛᱷᱤᱨ ᱞᱮᱱ ᱢᱮ᱾ ᱦᱮᱡ ᱛᱚᱨᱟ ᱠᱷᱚᱡ ᱦᱟᱱᱟ ᱱᱤᱭᱟᱹ ᱠᱟᱛᱷᱟ ᱢᱮᱱ ᱜᱮᱢ ᱫᱷᱩᱨᱟᱹᱣ ᱟᱠᱟᱱᱟ᱾ ᱵᱚᱠᱚᱨ ᱵᱚᱠᱚᱨ, ᱛᱷᱚᱲᱟ ᱛᱷᱤᱨ ᱞᱮᱱ ᱢᱮᱥᱮ᱾ ᱵᱟᱢ ᱵᱟᱰᱟᱭᱟ, ᱚᱲᱟᱜ ᱠᱷᱚᱱ ᱢᱟᱨᱠᱮᱴ ᱢᱮᱱᱛᱮᱧ ᱩᱰᱩᱠ ᱟᱠᱟᱱᱟ ᱟᱨ ᱟᱢ ᱥᱟᱞᱟᱜ ᱱᱚᱰᱮ ᱯᱩᱭᱞᱟᱹ ᱧᱮᱯᱮᱞᱤᱧ ᱦᱤᱡᱩᱜ ᱠᱟᱱᱟ, ᱟᱢᱤᱧ ᱫᱩᱞᱟᱹᱲ ᱢᱮᱭᱟ, ᱚᱱᱟ ᱠᱷᱟᱹᱛᱤᱨ ᱛᱮ᱾ ᱚᱱᱟ ᱠᱚᱫᱚ ᱟᱢ ᱫᱚ ᱵᱟᱢ ᱵᱩᱡᱷᱟᱹᱣᱮᱜᱼᱟ᱾ ᱛᱚᱵᱮ ᱪᱮᱫ, ᱞᱟᱦᱟ ᱢᱟᱨᱠᱮᱴ ᱜᱮᱛᱚᱢ ᱪᱟᱞᱟᱣ ᱠᱚᱜᱼᱟ, ᱱᱚᱰᱮ ᱫᱚ ᱪᱮᱫ ᱞᱟᱹᱜᱤᱫ ᱮᱢ ᱦᱮᱡ ᱮᱱᱟ? ᱟᱪᱪᱷᱟ, ᱢᱟᱨᱠᱮᱴ ᱞᱟᱦᱟᱧ ᱪᱟᱞᱟᱣ ᱠᱚᱜᱼᱟ, ᱵᱟᱝ ᱥᱮ? ᱦᱮᱸ ᱛᱚ, ᱟᱨ ᱵᱟᱝᱠᱷᱟᱱ ᱫᱚ ᱪᱮᱫ? ᱟᱢᱤᱧ ᱧᱮᱞ ᱟᱠᱟᱫ ᱢᱮᱭᱟ, ᱡᱚᱠᱷᱚᱱ ᱜᱮ ᱤᱧ ᱫᱚᱢᱮ ᱜᱷᱟᱹᱲᱤᱡ ᱜᱟᱞᱢᱟᱨᱟᱣ ᱤᱧ ᱯᱷᱳᱱ ᱛᱮ, ᱛᱚᱠᱷᱚᱱ ᱜᱮ ᱦᱟᱱᱟ ᱱᱚᱣᱟ ᱴᱷᱮᱥ ᱠᱟᱛᱮ ᱯᱷᱳᱱ ᱮᱢ ᱫᱚᱦᱚᱭᱟ, ᱦᱟᱱᱟ ᱱᱚᱣᱟ ᱠᱟᱹᱢᱤ ᱨᱮᱭᱟᱜ ᱵᱟᱦᱟᱱᱟᱢ ᱩᱫᱩᱜᱟ᱾ ᱢᱟᱨᱠᱮᱴ ᱞᱟᱦᱟ ᱜᱮᱛᱚᱢ ᱪᱟᱞᱟᱣ ᱠᱚᱜᱼᱟ, ᱵᱮᱥ ᱠᱚᱜᱼᱟ᱾ ᱟᱨᱮ, ᱛᱤᱥᱤᱧ ᱱᱚᱝᱠᱟ ᱠᱮᱫᱟ? ᱩᱱᱟᱹᱜ ᱮᱲᱮ ᱠᱟᱛᱷᱟ ᱫᱚ ᱟᱞᱚᱢ ᱞᱟᱹᱭᱟ᱾ ᱴᱟᱭᱤᱢ ᱴᱟᱭᱤᱢ ᱞᱟᱝ ᱜᱟᱞᱢᱟᱨᱟᱣᱟ᱾ ᱧᱤᱫᱟᱹ ᱦᱚᱸ ᱤᱧ ᱵᱟᱹᱧ ᱡᱟᱹᱯᱤᱫᱟ᱾ ᱵᱷᱳᱨ ᱵᱷᱳᱨ 4ᱴᱟ ᱡᱚᱠᱷᱟᱡ ᱤᱧ ᱡᱟᱹᱯᱤᱫᱟ᱾ ᱟᱨ ᱮᱱᱮ ᱥᱮᱛᱟᱜ 8ᱴᱟ ᱨᱮᱜᱮ ᱟᱨᱦᱚᱸ ᱯᱷᱳᱱ ᱦᱤᱡᱩᱜᱼᱟ᱾ ᱡᱟᱹᱯᱤᱫ ᱜᱮ ᱵᱟᱝ ᱦᱩᱭᱩᱜ ᱛᱤᱧ᱾ ᱤᱧ ᱱᱚᱣᱟ ᱞᱟᱹᱜᱤᱫ 24 ᱜᱷᱚᱱᱴᱟᱧ ᱯᱷᱳᱱᱟ, ᱡᱟᱦᱟᱸᱛᱮ ᱟᱢ ᱮᱴᱟᱜ ᱠᱩᱲᱤ ᱜᱤᱫᱽᱨᱟᱹ ᱥᱟᱞᱟᱜ ᱵᱟᱢ ᱨᱚᱲ ᱠᱮ, ᱵᱩᱡᱷᱟᱹᱣ ᱠᱮᱫᱟᱢ? ᱟᱨᱮ, ᱤᱧ ᱫᱚ ᱛᱤᱥ ᱮᱴᱟᱜ ᱠᱩᱲᱤ ᱜᱤᱫᱽᱨᱟᱹ ᱥᱟᱞᱟᱜ ᱤᱧ ᱜᱟᱞᱢᱟᱨᱟᱣ ᱠᱮᱫᱟ? ᱟᱢ ᱢᱟᱛᱚ ᱥᱟᱨᱟ ᱜᱷᱟᱹᱲᱤᱡ ᱜᱮ ᱥᱚᱱᱫᱮᱦᱚ᱾ ᱪᱮᱫ ᱞᱮᱠᱟᱱ ᱜᱟᱨᱞᱯᱷᱨᱮᱱᱰ ᱟᱢ ᱫᱚ? ᱦᱮᱸ, ᱦᱮᱸ, ᱟᱢᱤᱧ ᱢᱮᱛᱟᱢ ᱠᱟᱱᱟ, ᱮᱴᱟᱜ ᱠᱩᱲᱤ ᱜᱤᱫᱽᱨᱟᱹ ᱥᱟᱞᱟᱜ ᱟᱞᱚᱢ ᱨᱚᱲᱟ᱾ ᱟᱨ ᱦᱮᱸ, ᱯᱷᱮᱥᱵᱩᱠ, ᱦᱳᱣᱟᱴᱥᱮᱯ, ᱱᱚᱣᱟ ᱠᱚ ᱡᱚᱛᱚ ᱟᱱᱤᱱᱥᱴᱚᱞ ᱠᱟᱜ ᱢᱮ᱾ ᱟᱨ ᱦᱮᱸ, ᱰᱩᱭᱮᱞ ᱥᱤᱢ ᱦᱚᱸ ᱟᱞᱚᱢ ᱪᱟᱹᱞᱩᱭᱟ᱾ ᱡᱟᱦᱟᱸ ᱥᱤᱢ ᱛᱮᱧ ᱠᱚᱞ ᱟᱢᱟ, ᱚᱱᱟ ᱥᱤᱢ ᱜᱮ ᱪᱟᱹᱞᱩ ᱫᱚᱦᱚ ᱠᱟᱜ ᱢᱮ᱾ ᱟᱨ ᱵᱤᱡᱤ ᱡᱮᱢᱚᱱ ᱵᱟᱝ ᱧᱟᱢ ᱢᱮ, ᱟᱨ ᱵᱟᱝᱠᱷᱟᱱ ᱛᱚ ᱠᱤᱞᱟᱹᱣ ᱦᱟᱸᱜ ᱟᱹᱣᱨᱤᱢ ᱧᱮᱞ ᱠᱟᱫᱟ᱾ ᱥᱮᱱ ᱠᱟᱛᱮ ᱞᱟᱝ ᱠᱤᱞᱟᱹᱣᱟ᱾ ᱟᱨᱮ, ᱠᱤᱞᱟᱹᱣ ᱠᱤᱞᱟᱹᱣ ᱛᱮᱜᱮ ᱞᱚᱦᱚᱢᱤᱧ ᱢᱮᱥᱮ᱾ ᱵᱟᱥ, ᱦᱩᱭ ᱟᱠᱟᱱᱟ᱾ ᱛᱷᱤᱨ ᱞᱮᱱ ᱢᱮ ᱛᱚ᱾ ᱤᱧ ᱫᱚ ᱟᱫᱚ ᱟᱢ ᱥᱟᱞᱟᱜ ᱫᱚ ᱵᱟᱹᱧ ᱛᱟᱦᱮᱱᱟ᱾ ᱪᱚᱞᱚ, ᱤᱧ ᱦᱚᱸ ᱵᱚᱦᱩᱛ ᱤᱧ ᱧᱮᱞ ᱠᱮᱫᱟ᱾ ᱤᱧ ᱦᱚᱸ ᱟᱫᱚ ᱟᱢ ᱥᱟᱞᱟᱜ ᱵᱟᱹᱧ ᱛᱟᱦᱮᱱᱟ᱾ ᱤᱧ ᱦᱚᱧ ᱪᱟᱞᱟᱜ ᱠᱟᱱᱟ ᱚᱲᱟᱜ᱾ ᱡᱟᱦᱟᱸ ᱛᱤᱱᱟᱹᱜ ᱮᱢ ᱫᱩᱞᱟᱹᱲ ᱟᱠᱚᱣᱟ, ᱩᱱᱟᱹᱜ ᱜᱮ ᱜᱚᱲᱚ ᱠᱚᱣᱟ᱾ ᱤᱧ ᱫᱚᱧ ᱪᱟᱞᱟᱜ ᱠᱟᱱᱟ᱾ ᱢᱟ ᱛᱟᱦᱮᱱ ᱢᱮ ᱟᱢ ᱫᱚ ᱱᱚᱸᱰᱮ ᱜᱮ᱾